ᱡᱟᱦᱟᱸ ᱜᱚᱢᱠᱮ ᱞᱟᱹᱜᱤᱫ ᱢᱟᱹᱱ ᱥᱟᱠᱟᱢ ᱵᱚᱱ ᱥᱟᱯᱲᱟᱣ ᱟᱠᱟᱫᱼᱟ, ᱚᱱᱟᱜᱮ ᱟᱵᱚ ᱥᱟᱢᱟᱝ ᱨᱮ ᱯᱟᱲᱦᱟᱣ ᱠᱟᱛᱮ ᱤᱧ ᱟᱸᱡᱚᱢ ᱟᱵᱚᱱᱟ᱾ ᱢᱟᱱᱚᱛᱟᱱ ᱥᱭᱟᱢᱪᱚᱨᱚᱱ ᱦᱮᱢᱵᱨᱚᱢ, ᱥᱚᱦᱚᱠᱟᱨᱤ ᱚᱫᱽᱫᱷᱟᱯᱚᱠ, ᱥᱟᱱᱛᱟᱲᱤ ᱵᱤᱵᱷᱟᱜᱽ, ᱵᱤᱫᱽᱫᱟᱥᱟᱜᱚᱨ ᱵᱤᱥᱥᱚᱵᱤᱫᱽᱫᱟᱞᱚᱭ, ᱯᱚᱥᱪᱤᱢ ᱢᱮᱫᱽᱱᱤᱯᱩᱨ᱾ ᱢᱚᱦᱟᱥᱚᱭᱟᱜ ᱢᱟᱪᱮᱫ ᱠᱟᱹᱢᱤ ᱡᱤᱭᱚᱱ ᱠᱷᱚᱱ ᱵᱤᱫᱟᱹᱭ ᱵᱮᱲᱟ ᱨᱮ ᱥᱚᱯᱨᱚᱫ ᱥᱟᱠᱟᱢ᱾ ᱠᱟᱹᱢᱤ ᱨᱮᱱᱟᱜ ᱚᱠᱛᱚ 19/1/2010 ᱠᱷᱚᱱᱟᱜ 31/1/2026 ᱫᱷᱟᱹᱵᱤᱡ᱾ ᱢᱟᱱᱚᱛᱟᱱ ᱜᱚᱢᱠᱮ, ᱮᱛᱚᱦᱚᱵ ᱨᱮ ᱟᱞᱮᱭᱟᱜ ᱜᱩᱱ ᱢᱟᱱᱟᱣ ᱡᱚᱦᱟᱨ᱾ ᱛᱮᱦᱮᱧ ᱟᱢᱟᱜ ᱥᱟᱹᱜᱩᱱ ᱵᱤᱫᱟᱹᱭ ᱟᱠᱷᱲᱟ ᱨᱮ ᱟᱞᱮ ᱥᱟᱱᱟᱢ ᱢᱟᱪᱮᱫ ᱟᱨ ᱯᱟᱹᱴᱷᱩᱣᱟᱹ ᱠᱚ ᱥᱚᱢᱚᱵᱮᱫᱚᱱᱟ ᱞᱮ ᱥᱚᱫᱚᱨ ᱮᱫᱟ᱾ ᱚᱠᱛᱚ ᱨᱮᱱᱟᱜ ᱦᱚᱸ ᱫᱚᱞᱤᱞ ᱢᱮᱱᱟᱜᱼᱟ ᱟᱨ ᱚᱠᱛᱚ ᱫᱚ ᱥᱩᱛᱩᱜ ᱥᱩᱢᱩᱝ ᱜᱮᱭᱟ᱾ ᱚᱱᱟ ᱚᱠᱛᱚ ᱜᱮ ᱛᱮᱦᱮᱧ ᱟᱞᱮ ᱫᱚ ᱟᱢᱮ ᱵᱤᱫᱟᱹᱭ ᱦᱚᱪᱚᱭᱮᱫ ᱞᱮᱭᱟ᱾ ᱵᱟᱦᱨᱮ ᱨᱩᱯ ᱛᱮᱜᱮᱞᱮ ᱵᱤᱫᱟᱹᱭᱮᱫ ᱢᱮᱭᱟ, ᱢᱮᱱᱠᱷᱟᱱ ᱚᱱᱛᱚᱨ ᱢᱚᱱᱮ ᱛᱮᱫᱚ ᱵᱟᱝ᱾ ᱠᱟᱛᱷᱟ ᱨᱮᱠᱚ ᱢᱮᱱ ᱞᱮᱠᱟ, ᱢᱟᱪᱮᱫ ᱢᱚᱦᱟᱥᱚᱭ ᱠᱚᱣᱟᱜ ᱫᱚ ᱨᱤᱴᱟᱭᱟᱨᱰ ᱵᱟᱹᱱᱩᱜᱼᱟ᱾ ᱜᱚᱢᱠᱮ, ᱟᱢ ᱫᱚ ᱡᱟᱣᱜᱮ ᱟᱞᱮᱭᱟᱜ ᱩᱭᱦᱟᱹᱨ ᱨᱮᱢ ᱛᱟᱦᱮᱱᱟ᱾ ᱢᱤᱫ ᱱᱟᱯᱟᱭ ᱢᱚᱦᱟᱥᱚᱭ ᱞᱮᱠᱟᱛᱮ ᱟᱢ ᱫᱚ ᱟᱢᱟᱜ ᱡᱤᱭᱚᱱ ᱰᱟᱦᱟᱨ ᱨᱮ ᱡᱷᱟᱲᱠᱷᱚᱸᱰ ᱟᱨ ᱯᱚᱥᱪᱤᱢ ᱵᱟᱝᱞᱟ ᱯᱚᱱᱚᱛ ᱨᱮᱱᱟᱜ ᱟᱭᱢᱟ ᱠᱚᱞᱮᱡᱽ ᱟᱨ ᱡᱮᱜᱮᱛ ᱵᱤᱨᱫᱟᱹᱜᱟᱲ ᱠᱚᱨᱮ ᱢᱤᱫ ᱱᱟᱯᱟᱭ ᱢᱟᱪᱮᱫ ᱢᱚᱦᱟᱥᱚᱭ ᱞᱮᱠᱟᱛᱮ ᱚᱞ ᱯᱟᱲᱦᱟᱣ ᱠᱟᱹᱢᱤᱢ ᱠᱟᱹᱢᱤ ᱟᱠᱟᱫᱟ᱾ ᱚᱠᱛᱚ ᱨᱮᱭᱟᱜ ᱜᱚᱱᱚᱝ ᱫᱤᱥᱟᱹ ᱠᱟᱛᱮ ᱡᱚᱛᱷᱟᱛ ᱚᱠᱛᱚ ᱨᱮ ᱯᱟᱲᱦᱟᱣ ᱞᱟᱹᱜᱤᱫ ᱵᱤᱵᱷᱟᱜᱽ ᱨᱮᱢ ᱦᱤᱡᱩᱜ ᱛᱟᱦᱮᱸᱫ᱾ ᱥᱟᱱᱟᱢ ᱯᱟᱹᱴᱷᱩᱣᱟᱹ ᱠᱚ ᱚᱱᱩᱥᱟᱥᱚᱱ ᱨᱮᱠᱚ ᱛᱟᱦᱮᱱ ᱛᱟᱦᱮᱸᱫ᱾ ᱱᱟᱯᱟᱭ ᱚᱱᱩᱥᱟᱥᱚᱱ ᱫᱚ ᱱᱟᱯᱟᱭ ᱢᱟᱪᱮᱫᱟᱜ ᱜᱩᱱ ᱠᱟᱱᱟ᱾ ᱚᱱᱟ ᱜᱩᱱ ᱟᱢᱨᱮ ᱡᱟᱣᱜᱮ ᱡᱤᱭᱟᱹᱲ ᱛᱟᱦᱮᱸ ᱠᱟᱱᱟ᱾ ᱢᱤᱫ ᱱᱟᱯᱟᱭ ᱫᱤᱥᱟᱹ ᱩᱫᱩᱜᱤᱡ ᱞᱮᱠᱟᱛᱮ ᱵᱤᱫᱽᱫᱟᱥᱟᱜᱚᱨ ᱡᱮᱜᱮᱛ ᱵᱤᱨᱫᱟᱹᱜᱟᱲ ᱨᱮᱱᱟᱜ ᱥᱟᱱᱛᱟᱞᱤ ᱵᱤᱵᱷᱟᱜᱽ ᱨᱮ ᱟᱢ ᱢᱟᱪᱮᱫ ᱢᱚᱦᱟᱥᱚᱭ ᱞᱮᱠᱟᱛᱮ ᱥᱮᱞᱮᱫ ᱠᱟᱛᱮ ᱮᱢᱯᱷᱤᱞ ᱨᱮ ᱯᱨᱚᱡᱮᱠᱴ ᱯᱮᱯᱟᱨ ᱨᱮ ᱯᱷᱤᱞᱰ ᱴᱨᱤᱯ ᱨᱮ ᱟᱨ ᱛᱚᱨᱡᱚᱢᱟ ᱠᱟᱹᱢᱤ ᱨᱮ ᱜᱚᱲᱚᱢ ᱮᱢᱟᱫ ᱞᱮ ᱛᱟᱦᱮᱸ ᱠᱟᱱᱟ᱾ ᱢᱤᱫ ᱱᱟᱯᱟᱭ ᱫᱤᱥ ᱦᱩᱫᱤᱥ ᱪᱟᱪᱟᱞᱤᱡ ᱞᱮᱠᱟᱛᱮ ᱟᱢ ᱫᱚ ᱡᱟᱭᱡᱩᱜᱽ ᱥᱟᱹᱠᱷᱤᱢ ᱛᱟᱦᱮᱸᱭᱮᱱᱟ᱾ ᱢᱤᱫ ᱱᱟᱯᱟᱭ ᱚᱱᱚᱞᱤᱭᱟᱹ ᱞᱮᱠᱟᱛᱮ ᱟᱢ ᱫᱚ ᱠᱷᱟᱹᱞᱤ ᱚᱞᱚᱜ ᱯᱟᱲᱦᱟᱣ ᱥᱩᱢᱩᱝ ᱨᱮ ᱵᱟᱹᱭ ᱫᱚ ᱵᱟᱝ ᱮᱢ ᱛᱟᱦᱮᱸ ᱠᱟᱱᱟ᱾ ᱚᱠᱛᱚ ᱚᱰᱚᱠ ᱠᱟᱛᱮ ᱱᱟᱱᱟ ᱦᱩᱱᱟᱹᱨ ᱥᱟᱶᱦᱮᱫ ᱦᱚᱸᱢ ᱥᱤᱨᱡᱚᱱ ᱟᱠᱟᱫᱟ᱾ ᱥᱟᱶᱛᱟ ᱫᱤᱥᱚᱢ ᱨᱮ ᱟᱢ ᱫᱚ ᱢᱤᱫ ᱱᱟᱯᱟᱭ ᱚᱱᱚᱲᱦᱤᱭᱟᱹ, ᱥᱟᱭᱨᱤᱠᱟᱨ ᱟᱨ ᱚᱱᱚᱞ ᱚᱞᱚᱜᱤᱡ ᱞᱮᱠᱟᱛᱮ ᱦᱚᱸ ᱩᱯᱨᱩᱢᱮᱢ ᱥᱳᱯᱨᱳᱫ ᱦᱚᱴᱚ ᱟᱠᱟᱫᱟ᱾ ᱥᱟᱶᱦᱮᱫ ᱫᱚ ᱥᱟᱶᱛᱟ ᱨᱮᱱᱟᱜ ᱟᱹᱨᱥᱤ ᱠᱟᱱᱟ᱾ ᱱᱚᱣᱟ ᱟᱹᱨᱥᱤ ᱠᱷᱚᱱ ᱜᱮ ᱫᱤᱥᱟᱹ ᱧᱟᱢᱚᱜᱼᱟ ᱥᱟᱱᱛᱟᱲ ᱥᱚᱢᱟᱡᱽ ᱨᱮᱱᱟᱜ ᱪᱤᱛᱟᱹᱨ᱾ ᱱᱚᱝᱠᱟᱱ ᱥᱟᱶᱦᱮᱫ ᱠᱷᱚᱱ ᱱᱟᱣᱟ ᱯᱟᱯᱟᱲᱦᱟᱣ ᱠᱚ ᱥᱟᱶᱦᱮᱫ ᱥᱤᱨᱡᱚᱱ ᱨᱮᱱᱟᱜ ᱯᱨᱮᱨᱚᱱᱟ ᱟᱨ ᱩᱫᱽᱜᱟᱹᱣ ᱠᱚ ᱧᱟᱢᱟ᱾ ᱢᱩᱪᱟᱹᱫ ᱨᱮᱞᱮ ᱢᱮᱱᱟ, ᱟᱢᱟᱜ ᱠᱟᱹᱢᱤ ᱡᱤᱭᱚᱱ ᱥᱩᱠ ᱛᱮ ᱥᱟᱶᱟᱨ ᱛᱮ ᱠᱷᱟᱸᱰᱟᱣ ᱠᱚᱜ ᱢᱟ᱾ ᱟᱢᱟᱜ ᱡᱤᱭᱚᱱ, ᱦᱚᱲᱢᱚ, ᱡᱤᱣᱤ ᱱᱟᱭᱛᱮ ᱱᱟᱯᱟᱭ ᱛᱮ ᱛᱟᱦᱮᱸ ᱠᱚᱜ ᱢᱟ ᱟᱨ ᱥᱟᱝᱥᱟᱨᱤᱠ ᱡᱤᱭᱚᱱ ᱥᱩᱞᱩᱠ ᱱᱤᱨᱟᱹᱭ ᱠᱚᱜ ᱢᱟ ᱵᱟᱲᱮ᱾ ᱜᱩᱱ ᱢᱟᱱᱟᱣ ᱡᱚᱦᱟᱨ ᱥᱟᱞᱟᱜ ᱟᱞᱮ ᱫᱚ ᱥᱟᱱᱛᱟᱞᱤ ᱵᱤᱵᱷᱟᱜᱽ ᱨᱤᱱ ᱥᱟᱱᱟᱢ ᱯᱟᱹᱴᱷᱩᱣᱟᱹ ᱠᱚ, ᱢᱟᱪᱮᱫ ᱠᱚ, ᱵᱤᱫᱽᱫᱟᱥᱟᱜᱚᱨ ᱡᱮᱜᱮᱛ ᱵᱤᱨᱫᱟᱹᱜᱟᱲ᱾ ᱡᱚᱦᱟᱨ᱾ ᱪᱷᱚᱵᱤ ᱦᱟᱛᱟᱣ ᱢᱮ ᱥᱮ᱾ ᱟᱭᱢᱟ ᱟᱭᱢᱟ ᱥᱟᱨᱦᱟᱣ ᱢᱟᱱᱚᱛᱟᱱ ᱰᱚᱠᱴᱚᱨ ᱵᱤᱨᱟᱴ ᱢᱩᱨᱢᱩ ᱜᱚᱢᱠᱮ, ᱚᱱᱟ ᱥᱟᱶᱛᱮ ᱢᱟᱱᱚᱛᱟᱱᱤ ᱰᱚᱠᱴᱚᱨ ᱫᱩᱞᱤ ᱦᱮᱢᱵᱨᱚᱢ ᱢᱟᱪᱮᱛᱟᱹᱱᱤ᱾ ᱥᱚᱯᱚᱦᱚᱫ ᱥᱟᱠᱟᱢ ᱯᱟᱲᱦᱟᱣ᱾ ᱮᱢ ᱥᱟᱶᱛᱮ ᱜᱚᱢᱠᱮ ᱥᱚᱯᱨᱚᱫ ᱥᱟᱠᱟᱢ ᱠᱤᱱ ᱪᱟᱞ ᱟᱫᱮᱭᱟ᱾ ᱟᱯᱟᱛ ᱴᱩᱣᱟᱹᱨ ᱛᱟᱦᱮᱸᱭᱮᱱᱟᱞᱮ ᱢᱮᱫ